ᱟᱹᱞᱤᱧ ᱫᱚ ᱨᱟᱢᱪᱚᱸᱫᱽᱨᱚ ᱦᱟᱸᱥᱫᱟ, ᱟᱭᱟᱨ ᱥᱟᱝᱥᱚᱫᱽ, ᱢᱚᱭᱩᱨᱵᱷᱚᱸᱡᱽ᱾ ᱜᱚᱢᱠᱮ, ᱛᱮᱦᱮᱧ ᱱᱚᱣᱟ ᱵᱟᱹᱨᱤᱯᱟᱫᱟ ᱞᱮᱠᱟᱱ ᱡᱟᱭᱜᱟ ᱨᱮ ᱛᱮᱦᱮᱧ ᱩᱛᱛᱚᱨ ᱳᱰᱤᱥᱟ ᱥᱚᱛᱚᱱᱛᱨᱚ ᱯᱚᱨᱤᱥᱚᱫᱽ ᱵᱟᱠᱷᱨᱟ ᱡᱟᱦᱟᱸ ᱜᱟᱞᱚᱪ ᱫᱚᱦᱚ ᱟᱠᱟᱱᱟ, ᱱᱚᱰᱮ ᱪᱮᱫ ᱞᱮᱠᱟᱱᱟᱜ ᱜᱟᱞᱚᱪ ᱫᱚᱦᱚᱭᱮᱱᱟ ᱟᱨ ᱚᱠᱟ ᱱᱟᱹᱯᱤᱛ ᱛᱮᱦᱮᱧ ᱫᱚᱦᱚᱭᱮᱱᱟ? ᱧᱮᱞ ᱢᱟ, ᱢᱤᱫ ᱚᱠᱛᱮ ᱟᱵᱚ ᱡᱷᱟᱲᱠᱷᱚᱸᱰ ᱯᱚᱱᱚᱛ ᱨᱮ ᱩᱲᱤᱥᱥᱟ ᱨᱮᱭᱟᱜ ᱯᱩᱱᱭᱟᱹ ᱡᱤᱞᱟ, ᱚᱠᱟ ᱠᱤ ᱛᱟᱭᱚᱢ ᱵᱤᱫᱟᱹᱞ ᱫᱚ ᱚᱱᱟ ᱛᱩᱨᱩᱭ ᱜᱚᱴᱟᱝ ᱡᱤᱞᱟ ᱦᱩᱭᱮᱱᱟ, ᱚᱱᱟ ᱦᱚᱸ ᱟᱵᱚ ᱡᱷᱟᱲᱠᱷᱚᱸᱰ ᱨᱮ ᱢᱮᱥᱟ ᱞᱟᱹᱜᱤᱫ ᱦᱩᱞᱥᱟᱹᱭ ᱵᱚ ᱪᱟᱹᱞᱩ ᱞᱮᱫᱼᱟ᱾ ᱛᱚ ᱡᱷᱟᱲᱠᱷᱚᱸᱰ ᱯᱚᱱᱚᱛ ᱦᱩᱭᱮᱱ ᱛᱟᱭᱱᱚᱢ ᱱᱤᱭᱟᱹ ᱜᱮ ᱱᱤᱛᱚᱜ ᱫᱚ ᱵᱷᱟᱹᱵᱤᱛᱮ ᱦᱩᱭᱩᱜᱼᱟ ᱡᱮ ᱱᱚᱣᱟ ᱡᱟᱦᱟᱸ ᱡᱮ ᱯᱩᱱᱭᱟᱹ ᱵᱟᱠᱷᱟᱱ ᱛᱩᱨᱩᱭ ᱜᱚᱴᱟᱝ ᱯᱚᱱᱚᱛ ᱱᱤᱛᱚᱜ ᱵᱚ ᱢᱮᱱᱮᱜᱼᱟ, ᱚᱱᱟ ᱫᱚ ᱩᱱᱟᱹᱜ ᱟᱞᱜᱟ ᱛᱮᱫᱚ ᱡᱷᱟᱲᱠᱷᱚᱸᱰ ᱨᱮᱫᱚ ᱵᱟᱵᱚ ᱢᱮᱥᱟ ᱫᱟᱲᱮᱭᱟᱜᱼᱟ᱾ ᱡᱷᱟᱲᱠᱷᱚᱸᱰ ᱯᱚᱱᱚᱛ ᱦᱩᱭᱮᱱ ᱢᱟᱲᱟᱝ ᱨᱮᱫᱚ ᱡᱟᱠ ᱡᱷᱟᱲᱠᱷᱚᱸᱰ ᱚᱴᱳᱱᱚᱢᱟᱥ ᱮᱨᱤᱭᱟ ᱠᱟᱣᱩᱱᱥᱤᱞ ᱦᱩᱭ ᱞᱮᱱ ᱛᱟᱦᱮᱸᱫ᱾ ᱤᱱᱟᱹ ᱦᱤᱥᱟᱹᱵ ᱛᱮᱜᱮ ᱟᱵᱚ ᱡᱩᱫᱤ ᱱᱚᱣᱟ ᱵᱨᱤᱦᱚᱛ ᱡᱷᱟᱲᱠᱷᱚᱸᱰ ᱨᱮᱭᱟᱜ ᱠᱟᱛᱷᱟ ᱵᱚ ᱩᱭᱦᱟᱹᱨᱮᱫ ᱠᱷᱟᱱ ᱫᱚ, ᱱᱚᱣᱟ ᱫᱚ ᱟᱵᱚ ᱡᱟᱦᱟᱸ ᱜᱮ ᱱᱚᱰᱮ ᱡᱷᱟᱲᱠᱷᱚᱸᱰ ᱚᱧᱪᱚᱞ ᱢᱮᱱᱟᱜᱼᱟ, ᱚᱱᱟ ᱤᱫᱤ ᱠᱟᱛᱮ ᱢᱤᱫᱴᱤᱡ ᱵᱷᱮᱜᱟᱨ ᱛᱮ ᱠᱟᱣᱩᱱᱥᱤᱞ ᱜᱚᱴᱷᱚᱱ ᱦᱚᱸ ᱛᱮᱭᱟᱨ ᱞᱟᱹᱠᱛᱤᱜ ᱠᱟᱱᱟ᱾ ᱛᱚ 1996 ᱥᱟᱞ ᱨᱮ ᱛᱤᱱ ᱡᱚᱦᱚᱜ ᱯᱚᱥᱪᱤᱢ ᱳᱰᱤᱥᱟ ᱵᱤᱠᱟᱥ ᱯᱚᱨᱤᱥᱚᱫᱽ ᱜᱚᱴᱷᱚᱱ ᱮᱱᱟ, ᱩᱱ ᱡᱚᱦᱚᱜ ᱟᱵᱚ ᱡᱷᱟᱲᱠᱷᱚᱸᱰ ᱡᱟᱦᱟᱸ ᱯᱨᱚᱥᱛᱟᱵᱤᱛ ᱡᱷᱟᱲᱠᱷᱚᱸᱰ ᱚᱧᱪᱚᱞ ᱨᱮᱭᱟᱜ ᱟᱵᱚ ᱡᱟᱦᱟᱸ ᱡᱮ ᱥᱩᱱᱫᱚᱨᱜᱚᱲ ᱟᱨ ᱥᱚᱢᱵᱚᱞᱯᱩᱨ ᱡᱤᱞᱟ ᱦᱚᱸ ᱢᱮᱥᱟᱜ ᱨᱮᱭᱟᱜ ᱩᱱ ᱡᱚᱦᱚᱜ ᱯᱨᱚᱥᱛᱟᱵ ᱛᱟᱦᱮᱸ ᱞᱮᱱᱟ᱾ ᱩᱱ ᱡᱚᱦᱚᱜ ᱡᱟᱦᱟᱸ ᱜᱮ ᱡᱷᱟᱲᱠᱷᱚᱸᱰ ᱱᱟᱢᱫᱷᱟᱨᱤ ᱢᱚᱬᱮ ᱜᱚᱴᱟᱝ ᱮᱢᱮᱞᱮ ᱠᱚ ᱛᱟᱦᱮᱸ ᱠᱟᱱᱟ, ᱢᱤᱫᱴᱤᱡ ᱡᱮᱯᱤᱯᱤ ᱠᱷᱚᱱ ᱟᱵᱚ ᱠᱷᱮᱞᱟᱨᱟᱢ ᱢᱟᱦᱟᱞᱤ ᱟᱨ ᱡᱮᱮᱢᱮᱢ ᱠᱷᱚᱱ ᱯᱩᱱᱭᱟᱹ, ᱚᱡᱮᱱ ᱢᱩᱨᱢᱩ, ᱥᱩᱫᱟᱢ ᱢᱟᱱᱰᱤ, ᱢᱟᱱᱥᱤ ᱫᱮᱠᱟ, ᱡᱚᱨᱡᱽ ᱛᱤᱨᱠᱤ, ᱩᱱᱠᱩ ᱡᱮᱛᱮ ᱜᱮᱞᱤᱧ ᱱᱮᱦᱚᱨ ᱠᱚ ᱞᱮᱫ ᱠᱚ ᱛᱟᱦᱮᱸᱫ᱾ ᱟᱠᱚ ᱴᱷᱮᱱ ᱢᱤᱴᱤᱝ ᱦᱚᱸᱞᱤᱧ ᱫᱚᱦᱚ ᱞᱮᱫ ᱛᱟᱦᱮᱸᱫ ᱡᱮ ᱟᱠᱚ ᱵᱤᱫᱷᱟᱱ ᱥᱚᱵᱷᱟ ᱨᱮ ᱱᱚᱣᱟ ᱯᱨᱚᱥᱚᱝᱜᱚ ᱛᱮᱠᱚ ᱨᱟᱠᱟᱵ ᱢᱟ, ᱥᱚᱨᱠᱟᱨ ᱡᱩᱫᱤ ᱠᱟᱣᱩᱱᱥᱤᱞ ᱜᱚᱴᱷᱚᱱ ᱥᱟᱱᱟᱭᱮ ᱠᱟᱱ ᱠᱷᱟᱱ ᱫᱚ ᱚᱠᱟ ᱮᱨᱤᱭᱟ ᱤᱫᱤ ᱠᱟᱛᱮ ᱟᱵᱚ ᱡᱷᱟᱲᱠᱷᱚᱸᱰ ᱟᱱᱫᱳᱞᱚᱱ ᱵᱚ ᱠᱚᱨᱟᱣᱮᱫ ᱛᱟᱦᱮᱸᱫ, ᱡᱷᱟᱲᱠᱷᱚᱸᱰ ᱨᱮᱭᱟᱜ ᱰᱤᱢᱟᱱᱰ ᱵᱚ ᱫᱚᱦᱚ ᱞᱮᱫ ᱛᱟᱦᱮᱸᱫ, ᱚᱱᱟ ᱮᱨᱤᱭᱟ ᱯᱨᱚᱛᱷᱚᱢᱮ ᱠᱚᱨᱟᱣ ᱢᱟ ᱢᱮᱱᱛᱮ᱾ ᱡᱚᱦᱚᱜ ᱚᱱᱟ ᱯᱚᱨᱤᱥᱚᱫᱽ ᱡᱮᱦᱮᱛᱩ ᱥᱚᱨᱠᱟᱨ ᱱᱩᱠᱩ ᱵᱟᱠᱚ ᱨᱟᱠᱟᱵ ᱞᱮᱫᱼᱟ, ᱵᱟᱭ ᱜᱚᱴᱷᱚᱱ ᱤᱭᱟᱹ ᱞᱮᱫᱼᱟ, ᱛᱚ ᱟᱹᱞᱤᱧ ᱛᱤᱱ ᱡᱚᱦᱚᱜ ᱵᱤᱫᱷᱟᱭᱚᱠ ᱞᱤᱧ ᱦᱮᱡ ᱮᱱᱟ 2009 ᱢᱚᱥᱤᱦᱟ ᱨᱮ, ᱩᱱ ᱡᱚᱦᱚᱜ ᱞᱤᱧ ᱧᱮᱞᱮᱫ ᱛᱟᱦᱮᱸᱫ ᱡᱮ ᱨᱟᱡᱽᱡᱚ ᱥᱚᱨᱠᱟᱨ ᱮᱴᱟᱜ ᱡᱮᱛᱮ ᱡᱟᱭᱜᱟ ᱟᱵᱚ ᱨᱟᱡᱽᱡᱚ ᱡᱳᱡᱚᱱᱟ ᱛᱮ ᱠᱤᱪᱷᱩ ᱠᱤᱪᱷᱩ ᱯᱩᱭᱥᱟᱹᱭ ᱮᱢᱮᱫ ᱛᱟᱦᱮᱸᱫ, ᱤᱠᱷᱟᱹᱱ ᱟᱵᱚ ᱢᱚᱭᱩᱨᱵᱷᱚᱸᱡᱽ ᱠᱮᱣᱡᱷᱚᱨ ᱞᱟᱹᱜᱤᱫ ᱛᱮᱫᱚ ᱥᱚᱛᱚᱱᱛᱨᱚ ᱚᱱᱠᱟ ᱢᱤᱫᱴᱤᱡ ᱨᱟᱡᱽᱡᱚ ᱡᱳᱡᱚᱱᱟ ᱛᱮ ᱯᱩᱭᱥᱟᱹ ᱵᱟᱭ ᱮᱢᱮᱫ ᱛᱟᱦᱮᱸᱫ᱾ ᱚᱱᱟ ᱞᱟᱹᱜᱤᱫ ᱛᱮᱜᱮ ᱩᱱ ᱡᱚᱦᱚᱜ ᱢᱚᱭᱩᱨᱵᱷᱚᱸᱡᱽ ᱟᱨ ᱠᱮᱣᱡᱷᱚᱨ ᱨᱮᱱ ᱡᱮᱛᱮ ᱡᱟᱦᱟᱸ ᱠᱚ ᱛᱟᱦᱮᱸ ᱠᱟᱱᱟ ᱵᱤᱫᱷᱟᱭᱚᱠ ᱟᱨ ᱢᱚᱱᱛᱨᱤ ᱠᱚ, ᱡᱟᱦᱟᱸ ᱫᱚᱞ ᱨᱮᱜᱮ ᱠᱚ ᱛᱟᱦᱮᱸ ᱠᱟᱱ, ᱩᱱᱠᱩ ᱡᱮᱛᱮ ᱞᱤᱧ ᱡᱩᱢᱤᱫ ᱠᱮᱫ ᱠᱚᱛᱮ ᱟᱞᱮ ᱢᱤᱫᱴᱤᱡ ᱯᱚᱱᱚᱛ ᱥᱚᱨᱠᱟᱨ ᱴᱷᱮᱱ ᱢᱤᱫᱴᱤᱡ ᱠᱚᱭᱮᱢ ᱞᱮ ᱫᱚᱦᱚ ᱞᱮᱫ ᱛᱟᱦᱮᱸᱫ, ᱮᱢ ᱞᱮᱫ ᱛᱟᱦᱮᱸᱫ ᱡᱮ ᱱᱚᱜᱼᱱᱟ ᱢᱚᱭᱩᱨᱵᱷᱚᱸᱡᱽ ᱠᱮᱣᱡᱷᱚᱨ ᱤᱫᱤ ᱠᱟᱛᱮ ᱵᱷᱮᱜᱟᱨ ᱛᱮ ᱢᱤᱫᱴᱤᱡ ᱠᱟᱣᱩᱱᱥᱤᱞ ᱜᱚᱴᱷᱚᱱᱚᱜ ᱢᱟ ᱢᱮᱱᱛᱮ᱾ ᱜᱚᱢᱠᱮ, ᱡᱟᱦᱟᱸ ᱞᱮᱠᱟ ᱟᱭᱢᱟ ᱫᱤᱱ ᱠᱷᱚᱱ ᱡᱟᱦᱟᱸ ᱰᱤᱢᱟᱱᱰ ᱛᱟᱦᱮᱸ ᱠᱟᱱᱟ, ᱡᱟᱦᱟᱸ ᱠᱟᱛᱷᱟ ᱵᱤᱱ ᱨᱟᱠᱟᱵ ᱰᱤᱯᱟᱨᱴᱢᱮᱱᱴᱟᱞᱤᱴᱤ ᱡᱟᱦᱟᱸ ᱛᱤᱱᱟᱹᱜ ᱜᱮ ᱟᱹᱵᱤᱱ ᱠᱟᱛᱷᱟ ᱵᱤᱱ ᱫᱚᱦᱚ ᱟᱠᱟᱫᱼᱟ, ᱛᱮᱦᱮᱧ ᱢᱳᱦᱚᱱ ᱥᱚᱨᱠᱟᱨ ᱦᱮᱡ ᱛᱟᱭᱚᱢ ᱱᱚᱝᱠᱟᱱᱟᱜ ᱪᱤᱛᱟᱹᱨ ᱧᱮᱞ ᱠᱟᱱᱟ, ᱡᱟᱦᱟᱸ ᱞᱮᱠᱟ ᱳᱰᱤᱥᱟ ᱨᱮ ᱥᱚᱛᱚᱱᱛᱨᱚ ᱯᱚᱨᱤᱥᱚᱫᱽ ᱢᱤᱫᱴᱟᱝ ᱢᱮᱱᱫᱚ ᱩᱛᱛᱚᱨ ᱳᱰᱤᱥᱟ ᱵᱟᱠᱷᱨᱟ ᱛᱮ ᱥᱯᱮᱥᱟᱞ ᱛᱮᱦᱮᱧ ᱥᱚᱛᱚᱱᱛᱨᱚ ᱯᱚᱨᱤᱥᱚᱫᱽ ᱵᱮᱱᱟᱣ ᱨᱮᱱᱟᱜ ᱡᱟᱦᱟᱸ ᱠᱩᱠᱢᱩᱭ ᱧᱮᱞᱮᱜᱼᱟ, ᱛᱮᱦᱮᱧ ᱱᱚᱣᱟ ᱥᱚᱛᱚᱱᱛᱨᱚ ᱯᱚᱨᱤᱥᱚᱫᱽ ᱵᱮᱱᱟᱣ ᱞᱟᱹᱜᱤᱫ ᱚᱠᱟ ᱚᱠᱟ ᱰᱤᱥᱴᱨᱤᱠ ᱠᱚ, ᱡᱟᱦᱟᱸ ᱞᱮᱠᱟ ᱱᱚᱰᱮᱱᱟᱜ ᱯᱩᱱᱭᱟᱹ ᱰᱤᱥᱴᱨᱤᱠ ᱨᱮᱱᱟᱜ ᱧᱩᱛᱩᱢ ᱟᱸᱡᱚᱢᱚᱜ ᱠᱟᱱᱟ, ᱡᱟᱦᱟᱸ ᱞᱮᱠᱟ ᱵᱷᱚᱫᱨᱚᱠ, ᱵᱟᱞᱮᱥᱚᱨ, ᱢᱚᱭᱩᱨᱵᱷᱚᱸᱡᱽ, ᱠᱮᱣᱚᱱᱡᱷᱚᱨ᱾ ᱟᱨ ᱡᱩᱫᱤ ᱱᱚᱰᱮ ᱵᱟᱞᱮᱥᱚᱨ ᱟᱨ ᱵᱷᱚᱫᱨᱚᱠ ᱠᱤᱱ ᱛᱟᱦᱮᱱᱟ, ᱮᱱᱠᱷᱟᱱ ᱮᱴᱠᱮᱴᱚᱬᱮ ᱪᱮᱫ ᱞᱮᱠᱟᱱᱟᱜ ᱛᱟᱦᱮᱱ ᱠᱟᱱᱟ? 2010 ᱥᱟᱞ ᱨᱮ ᱟᱞᱮ ᱡᱟᱦᱟᱸ ᱢᱤᱫᱴᱤᱡ ᱠᱚᱭᱮᱢ ᱥᱟᱠᱟᱢ ᱞᱮ ᱮᱢ ᱞᱮᱫ ᱛᱟᱦᱮᱸᱫ, ᱫᱟᱹᱵᱤ ᱯᱚᱛᱨᱚ ᱞᱮ ᱮᱢ ᱞᱮᱫ ᱛᱟᱦᱮᱸᱫ ᱥᱚᱨᱠᱟᱨ ᱴᱷᱮᱱ, ᱚᱱᱟ ᱨᱮᱫᱚ ᱡᱮᱛᱮ ᱜᱚᱴᱟᱝ ᱛᱚᱛᱛᱷᱚ, ᱥᱟᱢᱟᱡᱤᱠ, ᱚᱨᱛᱷᱚᱱᱳᱭᱛᱤᱠ ᱟᱵᱚᱣᱟᱜ ᱛᱤᱱᱟᱹᱜ ᱵᱷᱟᱵᱽ ᱨᱮᱵᱚ ᱢᱟᱱᱮ ᱛᱟᱭᱚᱢᱟ ᱳᱰᱤᱥᱟ ᱨᱮᱭᱟᱜ ᱮᱴᱟᱜ ᱡᱟᱭᱜᱟ ᱠᱚ ᱦᱤᱥᱟᱹᱵ ᱛᱮ, ᱤᱱᱟᱹ ᱠᱚᱨᱮᱱᱟᱜ ᱛᱚᱛᱛᱷᱚ ᱥᱟᱶᱛᱮ ᱟᱞᱮ ᱢᱤᱫᱴᱤᱡ ᱢᱚᱭᱩᱨᱵᱷᱚᱸᱡᱽ, ᱠᱮᱣᱚᱱᱡᱷᱚᱨ ᱨᱤᱱ ᱵᱟᱨᱭᱟ ᱡᱤᱞᱟ ᱨᱤᱱ ᱮᱢᱮᱞᱮ ᱟᱨ ᱢᱚᱱᱛᱨᱤ ᱠᱚᱜᱮ ᱚᱱᱟ ᱢᱤᱫᱴᱤᱡ ᱠᱚᱭᱮᱢ ᱥᱟᱠᱟᱢ ᱞᱮ ᱮᱢ ᱞᱮᱫ ᱛᱟᱦᱮᱸᱫ᱾ ᱩᱱ ᱡᱚᱦᱚᱜ ᱡᱟᱦᱟᱸ ᱵᱤᱡᱮᱰᱤ ᱥᱚᱨᱠᱟᱨᱮ ᱛᱟᱦᱮᱸ ᱠᱟᱱᱟ, 2014 ᱤᱞᱮᱠᱥᱚᱱ ᱢᱟᱲᱟᱝ ᱨᱮ ᱩᱛᱛᱚᱨ ᱳᱰᱤᱥᱟ ᱤᱫᱤ ᱠᱟᱛᱮ ᱢᱤᱫᱴᱤᱡ ᱠᱟᱣᱩᱱᱥᱤᱞ ᱜᱚᱴᱷᱚᱱ ᱞᱟᱹᱜᱤᱫ ᱮ ᱰᱤᱠᱞᱟᱨᱟ ᱢᱮᱱᱛᱮ᱾ ᱛᱚ ᱚᱱᱟ ᱵᱟᱭ ᱦᱩᱭ ᱫᱟᱲᱮᱭᱟᱜ ᱠᱷᱟᱱ ᱫᱚ ᱟᱹᱞᱤᱧ ᱡᱮᱦᱮᱛᱩ ᱚᱱᱟ ᱤᱫᱤ ᱠᱟᱛᱮ ᱟᱹᱞᱤᱧ ᱢᱤᱫᱴᱤᱡ ᱠᱚ ᱯᱨᱚᱛᱤᱥᱨᱩᱛᱤ ᱠᱚ ᱮᱢᱟᱫ ᱞᱤᱧ ᱛᱟᱦᱮᱸᱫ ᱡᱮ 2014 ᱡᱟᱦᱟᱸ ᱡᱮᱱᱟᱨᱮᱞ ᱤᱞᱮᱠᱥᱚᱱ ᱦᱩᱭᱱᱟ, ᱟᱹᱞᱤᱧ ᱮᱢᱯᱤ ᱮᱱᱟ, ᱚᱱᱟ ᱛᱟᱭᱱᱚᱢ ᱛᱟᱭᱱᱚᱢ ᱜᱮ ᱚᱱᱟ ᱰᱤᱠᱞᱟᱨᱚᱜ ᱠᱟᱛᱷᱟ᱾ ᱮᱱᱠᱷᱟᱱ ᱟᱹᱰᱤ ᱜᱚᱴᱟᱝ ᱜᱷᱚᱴᱚᱱᱟ ᱪᱚᱠᱨᱚ, ᱡᱮᱦᱮᱛᱩ ᱟᱹᱞᱤᱧ ᱦᱚᱸ ᱠᱤᱪᱷᱩ ᱚᱱᱟ ᱢᱟᱱᱮ ᱚᱱᱠᱟ ᱪᱮᱫ ᱪᱤᱠᱟᱹᱭᱮᱱᱟ, ᱢᱤᱫᱴᱤᱡ ᱫᱩᱨᱜᱷᱚᱴᱚᱱᱟ ᱛᱮ ᱢᱤᱫᱴᱤᱡ ᱟᱹᱰᱤ ᱫᱤᱱ ᱠᱟᱹᱴᱤᱡ ᱨᱟᱡᱽᱱᱤᱛᱤ ᱠᱷᱚᱱ ᱠᱟᱹᱴᱤᱡ 3 ᱵᱚᱸᱜᱟ 8 ᱢᱟᱥ ᱚᱱᱠᱟ ᱥᱟᱦᱟ ᱨᱮᱞᱤᱧ ᱛᱟᱦᱮᱸᱭᱮᱱᱟ᱾ ᱚᱱᱟ ᱨᱮᱭᱟᱜ ᱠᱷᱟᱹᱛᱤᱨ ᱛᱮ ᱩᱱ ᱡᱚᱦᱚᱜ ᱡᱟᱦᱟᱸ ᱞᱚᱵᱤ ᱦᱩᱭᱩᱜ ᱠᱟᱛᱷᱟ ᱥᱚᱨᱠᱟᱨ ᱴᱷᱮᱱ, ᱚᱱᱟ ᱞᱚᱵᱤ ᱵᱟᱭ ᱦᱩᱭ ᱫᱟᱲᱮᱭᱟᱫᱟ, ᱚᱱᱟ ᱯᱨᱚᱥᱛᱟᱵ ᱫᱚ ᱚᱱᱠᱟ ᱜᱮ ᱛᱟᱦᱮᱸᱭᱮᱱᱟ᱾ ᱱᱤᱭᱟᱹ ᱫᱷᱟᱣ ᱢᱳᱦᱚᱱ ᱢᱟᱹᱡᱷᱤ ᱛᱤᱠᱤᱱ ᱛᱤᱱ ᱡᱚᱦᱚᱜ ᱠᱤᱱ ᱥᱤᱨᱟᱹ ᱢᱚᱱᱛᱨᱤᱭᱮᱱᱟ, ᱚᱱᱟ 25 ᱡᱩᱱ ᱦᱤᱞᱳᱜ ᱡᱮᱛᱟᱲᱮ ᱯᱞᱟᱱᱤᱝ ᱮᱱᱰ ᱠᱚᱱᱵᱷᱟᱨᱡᱮᱱᱥ ᱰᱤᱯᱟᱨᱴᱢᱮᱱᱴ ᱨᱮᱭᱟᱜ ᱢᱤᱫᱴᱤᱡ ᱨᱤᱵᱷᱤᱭᱩ ᱠᱤᱱ ᱫᱚᱦᱚ ᱠᱮᱜᱼᱟ, ᱩᱱ ᱡᱚᱦᱚᱜ ᱜᱮ ᱩᱱᱤ ᱰᱮᱵᱷᱞᱚᱯᱢᱮᱱᱴ ᱠᱚᱢᱤᱥᱚᱱᱟᱨ ᱱᱚᱜᱼᱚ ᱠᱟᱛᱷᱟᱭ ᱢᱮᱛᱟᱫ ᱫᱮᱭᱟ ᱡᱮ ᱢᱟᱱᱮ ᱡᱟᱦᱟᱸ ᱢᱟᱲᱟᱝ ᱥᱚᱨᱠᱟᱨ ᱱᱚᱣᱟ ᱩᱛᱛᱚᱨ ᱳᱰᱤᱥᱟ ᱤᱫᱤ ᱠᱟᱛᱮ ᱢᱤᱫᱴᱤᱡ ᱰᱮᱵᱷᱞᱚᱯᱢᱮᱱᱴ ᱠᱟᱣᱩᱱᱥᱤᱞ ᱜᱚᱴᱷᱚᱱ ᱞᱟᱹᱜᱤᱫ ᱮ ᱵᱷᱟᱹᱵᱤ ᱞᱮᱜᱼᱟ᱾ ᱟᱫᱚ ᱛᱟᱭᱱᱚᱢ ᱫᱚ ᱚᱱᱟ ᱤᱫᱤ ᱠᱟᱛᱮ ᱥᱟᱸᱜᱮ ᱥᱟᱝ ᱩᱱᱤ ᱦᱚᱸ ᱨᱟᱹᱥᱠᱟᱹᱭᱮᱱᱟᱭ, ᱢᱮᱱᱮᱫᱼᱟ ᱱᱚᱣᱟ ᱤᱫᱤ ᱠᱟᱛᱮ ᱢᱤᱫᱴᱤᱡ ᱴᱟᱥᱠ ᱯᱷᱳᱨᱥ ᱜᱚᱴᱷᱚᱱᱚᱜ ᱢᱟ ᱢᱮᱱᱛᱮ᱾ ᱡᱮᱦᱮᱛᱩ ᱟᱡ ᱦᱚᱸ ᱱᱤᱡᱮ ᱢᱤᱫᱴᱤᱡ ᱡᱟᱦᱟᱸ ᱚᱱᱟ ᱵᱟᱨᱭᱟ ᱡᱤᱞᱟ ᱠᱟᱛᱷᱟ ᱞᱤᱧ ᱢᱮᱱᱮᱫᱼᱟ, ᱚᱱᱟ ᱡᱤᱞᱟ ᱨᱤᱱᱤᱡ ᱦᱚᱲ ᱦᱤᱥᱟᱹᱵ ᱛᱮᱦᱚᱸ ᱟᱡ ᱢᱤᱫᱴᱤᱡ ᱱᱤᱛᱚᱜ ᱢᱩᱠᱷᱭᱚ ᱢᱚᱱᱛᱨᱤ ᱟᱠᱟᱱᱟᱭ᱾ ᱮᱱᱠᱷᱟᱱ ᱱᱚᱰᱮᱱᱟᱜ ᱮᱨᱤᱭᱟ ᱤᱫᱤ ᱠᱟᱛᱮ ᱫᱚ ᱱᱤᱥᱪᱤᱛ ᱵᱷᱟᱵᱽ ᱨᱮ ᱟᱡᱟᱜ ᱦᱚᱸ ᱫᱟᱭᱟ ᱫᱩᱞᱟᱹᱲ ᱫᱚ ᱢᱮᱱᱟᱜ ᱜᱮᱭᱟ᱾ ᱟᱡ ᱡᱟᱦᱟᱸ ᱴᱟᱥᱠ ᱯᱷᱳᱨᱥ ᱮ ᱜᱚᱴᱷᱚᱱ ᱞᱟᱹᱜᱤᱫ ᱮ ᱱᱤᱨᱫᱮᱥ ᱮ ᱮᱢ ᱠᱮᱜᱼᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱤᱧ ᱮᱢᱟᱭ ᱠᱟᱱᱟ᱾ ᱟᱡ ᱤᱠᱷᱟᱹᱱ ᱢᱤᱫᱴᱤᱡ ᱡᱤᱱᱤᱥ ᱛᱮᱫ ᱱᱚᱰᱮ ᱡᱟᱦᱟᱸ ᱡᱮ ᱟᱹᱠᱤᱱᱟᱜ ᱢᱤᱫᱴᱤᱡ ᱵᱟᱫᱽᱫᱷᱚ ᱵᱟᱫᱷᱚᱠᱚᱛᱟ, ᱡᱮᱦᱮᱛᱩ ᱟᱹᱠᱤᱱᱟᱜ ᱢᱤᱫᱴᱤᱡ ᱡᱟᱦᱟᱸ ᱠᱤᱱ ᱢᱚᱱᱛᱨᱤ ᱟᱠᱟᱱᱟ, ᱦᱮᱸ, ᱢᱤᱫᱴᱤᱡ ᱵᱤᱡᱮᱯᱤ ᱥᱚᱨᱠᱟᱨ ᱟᱹᱰᱤ ᱠᱚᱢ ᱢᱟᱨᱡᱤᱱ ᱛᱮ ᱟᱠᱚᱣᱟᱜ ᱢᱤᱫᱴᱤᱡ ᱥᱚᱝᱠᱷᱟ ᱜᱚᱨᱤᱥᱴᱷᱚᱛᱟ ᱢᱮᱱᱟᱜᱼᱟ᱾ ᱦᱳᱭᱛᱳ ᱵᱟᱞᱮᱥᱚᱨ ᱵᱷᱚᱫᱨᱚᱠ ᱨᱮᱱ ᱡᱟᱦᱟᱸ ᱜᱮ ᱦᱚᱲ ᱢᱮᱱᱟᱜ ᱠᱚᱣᱟ, ᱵᱟᱠᱷᱟᱱ ᱫᱚ ᱯᱨᱚᱛᱤᱱᱤᱫᱷᱤ ᱢᱮᱱᱟᱜ ᱠᱚᱣᱟ, ᱩᱱᱠᱩ ᱫᱚ ᱟᱵᱚ ᱠᱷᱚᱱ ᱠᱚ ᱪᱟᱞᱟᱠ ᱜᱮᱭᱟ᱾ ᱩᱱᱤ ᱴᱷᱮᱱ ᱟᱵᱚ ᱫᱟᱵᱟᱣ ᱢᱤᱫᱴᱤᱡ ᱫᱚᱦᱚ ᱠᱟᱛᱮᱫ ᱚᱸᱰᱮᱱ ᱠᱚᱦᱚᱸ ᱠᱟᱹᱴᱤᱡ ᱟᱠᱚᱣᱟᱜ ᱯᱨᱚᱛᱤᱱᱤᱫᱷᱤ ᱮᱢ ᱟᱠᱟᱫ ᱠᱚᱣᱟᱭ᱾ ᱤᱠᱷᱟᱹᱱ ᱡᱟᱦᱟᱸ ᱡᱮ ᱴᱟᱨᱢᱥ ᱚᱯᱷ ᱨᱤᱯᱷᱟᱨᱮᱱᱥ, ᱢᱟᱱᱮ ᱱᱩᱭ ᱴᱟᱥᱠ ᱯᱷᱳᱨᱥ ᱪᱮᱫ ᱪᱮᱫ ᱮ ᱠᱟᱹᱢᱤᱭᱟ, ᱚᱱᱟ ᱨᱮ ᱚᱞ ᱟᱠᱟᱱᱟ ᱡᱮ ᱚᱠᱟ ᱚᱠᱟ ᱮᱨᱤᱭᱟ ᱠᱚ ᱤᱫᱤ ᱠᱟᱛᱮᱫ, ᱚᱠᱟ ᱚᱠᱟ ᱡᱟᱭᱜᱟ ᱠᱚ ᱤᱫᱤ ᱠᱟᱛᱮᱫ ᱱᱚᱣᱟ ᱩᱛᱛᱚᱨ ᱳᱰᱤᱥᱟ ᱰᱮᱵᱷᱞᱚᱯᱢᱮᱱᱴ ᱠᱟᱣᱩᱱᱥᱤᱞ ᱦᱩᱭᱩᱜᱼᱟ᱾ ᱛᱚ ᱚᱱᱟ ᱦᱤᱥᱟᱹᱵ ᱛᱮ ᱚᱸᱰᱮᱱ ᱠᱚ, ᱢᱟᱱᱮ ᱥᱚᱫᱚᱥᱥᱚ ᱡᱟᱦᱟᱸ ᱢᱚᱱᱛᱨᱤ ᱦᱩᱭᱩᱜ, ᱮᱢᱯᱤ ᱦᱩᱭᱩᱜ, ᱟᱠᱚ ᱠᱚ ᱱᱚᱣᱟ ᱨᱮ ᱴᱟᱥᱠ ᱯᱷᱳᱨᱥ ᱨᱮᱱ ᱠᱚ ᱥᱚᱫᱚᱥᱥᱚ ᱟᱠᱟᱱᱟ, ᱢᱟᱱᱮ ᱡᱮ ᱟᱵᱚᱣᱟᱜ ᱦᱚᱠ ᱟᱹᱭᱫᱟᱹᱨᱤ ᱱᱟᱦᱟᱜ ᱠᱟᱹᱴᱤᱡ, ᱢᱟᱱᱮ ᱪᱮᱫ ᱪᱤᱠᱟᱹᱜᱼᱟ, ᱢᱟᱱᱮ ᱥᱟᱵᱟᱜᱚᱜᱼᱟ ᱚᱱᱠᱟᱱ ᱡᱤᱱᱤᱥ ᱫᱚ ᱵᱟᱝ ᱠᱟᱱᱟ᱾ ᱢᱟᱱᱮ ᱟᱵᱚᱣᱟᱜ ᱡᱟᱦᱟᱸ ᱡᱮ ᱦᱚᱠ ᱟᱨ ᱚᱫᱷᱤᱠᱟᱨ ᱫᱚ ᱦᱩᱭᱩᱜ ᱠᱟᱱᱟ ᱟᱧᱪᱚᱞᱤᱠ ᱵᱷᱟᱵᱽ ᱨᱮ ᱡᱟᱦᱟᱸ ᱯᱚᱪᱷᱩᱣᱟᱯᱚᱱ ᱢᱮᱱᱟᱜᱼᱟ, ᱨᱤᱡᱚᱱᱟᱞ ᱤᱢᱵᱮᱞᱮᱱᱥ, ᱤᱱᱟᱹ ᱟᱫᱷᱟᱨ ᱛᱮᱜᱮ ᱦᱩᱭᱩᱜ ᱢᱟ ᱢᱮᱱᱮᱫᱼᱟᱭ ᱱᱚᱣᱟ ᱠᱟᱣᱩᱱᱥᱤᱞ ᱫᱚ᱾ ᱟᱨ ᱤᱱᱟᱹ ᱦᱤᱥᱟᱹᱵ ᱛᱮᱠᱷᱟᱱ ᱫᱚ ᱟᱵᱚ ᱡᱟᱦᱟᱸ ᱡᱮ ᱟᱹᱫᱤᱵᱟᱹᱥᱤ ᱮᱨᱤᱭᱟ ᱢᱮᱱᱟᱜᱼᱟ, ᱢᱚᱭᱩᱨᱵᱷᱚᱸᱡᱽ, ᱠᱮᱣᱚᱱᱡᱷᱚᱨ, ᱟᱨ ᱡᱟᱹᱥᱛᱤ ᱛᱮ ᱡᱟᱹᱥᱛᱤ ᱫᱷᱟᱨᱟ ᱡᱮ ᱟᱵᱚ ᱱᱤᱞᱜᱤᱨᱤ ᱥᱟᱵ ᱰᱤᱵᱷᱤᱡᱚᱱ, ᱡᱟᱦᱟᱸ ᱨᱮᱜᱮ ᱟᱵᱚ ᱠᱷᱮᱨᱣᱟᱲ ᱟᱹᱫᱤᱵᱟᱹᱥᱤ ᱠᱚ ᱢᱮᱱᱟᱜ ᱵᱚᱱᱟ, ᱤᱱᱟᱹ ᱮᱨᱤᱭᱟ ᱤᱫᱤ ᱠᱟᱛᱮᱫ ᱜᱮ ᱱᱟᱦᱟᱜ ᱱᱚᱣᱟ ᱫᱚ ᱦᱩᱭ ᱫᱟᱲᱮᱭᱟᱜᱼᱟ ᱢᱮᱱᱛᱮ ᱟᱞᱮᱭᱟᱜ ᱯᱟᱹᱛᱭᱟᱹᱣ ᱢᱮᱱᱟᱜᱼᱟ᱾ ᱟᱨ ᱜᱚᱢᱠᱮ, ᱡᱟᱦᱟᱸ ᱞᱮᱠᱟ ᱛᱮᱦᱮᱧ ᱱᱚᱣᱟ ᱡᱟᱭᱜᱟ ᱨᱮ ᱟᱭᱢᱟ ᱥᱚᱝᱜᱚᱴᱷᱚᱱ ᱨᱮᱱ ᱛᱮᱦᱮᱧ ᱟᱹᱜᱩᱣᱟᱹᱱᱫᱟᱨ ᱠᱚᱠᱚ ᱧᱮᱞᱚᱜ ᱠᱟᱱ ᱛᱟᱦᱮᱸᱫ, ᱛᱮᱦᱮᱧ ᱚᱠᱟ ᱞᱮᱠᱟᱱ ᱟᱹᱜᱩᱣᱟᱹᱱᱫᱟᱨ ᱠᱚ ᱛᱮᱦᱮᱧ ᱱᱚᱰᱮ ᱥᱮᱴᱮᱨ ᱠᱚ ᱛᱟᱦᱮᱸ ᱠᱟᱱᱟ ᱟᱨ ᱥᱟᱱᱟᱢ ᱦᱚᱲᱟᱜ ᱠᱩᱨᱩᱢᱩᱴᱩ ᱛᱮ ᱚᱠᱟ ᱱᱤᱥᱯᱚᱛᱤ ᱪᱮ ᱛᱮᱦᱮᱧ ᱚᱠᱟ ᱞᱮᱠᱟᱱᱟᱜ ᱯᱷᱟᱭᱥᱞᱟ ᱤᱫᱤ ᱠᱟᱱᱟ, ᱚᱠᱟ ᱞᱮᱠᱟᱱᱟᱜ ᱱᱤᱨᱫᱷᱟᱨᱚᱱ ᱤᱫᱤ ᱠᱟᱱᱟ, ᱚᱱᱟ ᱠᱚ ᱠᱷᱟᱴᱚ ᱠᱟᱛᱷᱟ ᱵᱤᱱ ᱫᱚᱦᱚᱭᱟ᱾ ᱟᱪᱪᱷᱟ, ᱱᱚᱰᱮ ᱡᱟᱦᱟᱸ ᱜᱮ ᱱᱚᱰᱮ ᱟᱹᱰᱤ ᱜᱚᱴᱟᱝ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ ᱟᱵᱚ ᱢᱚᱭᱩᱨᱵᱷᱚᱸᱡᱽ ᱯᱚᱱᱚᱛ ᱵᱷᱤᱛᱨᱤ ᱨᱮ, ᱚᱠᱚᱭ ᱟᱠᱚ ᱢᱚᱭᱩᱨᱵᱷᱚᱸᱡᱽ ᱨᱮᱭᱟᱜ ᱦᱚᱠ ᱚᱫᱷᱤᱠᱟᱨ, ᱦᱚᱞᱟ ᱫᱤᱱ ᱨᱮ ᱱᱚᱣᱟ ᱢᱤᱫᱴᱤᱡ ᱫᱷᱟᱨᱟ ᱡᱚ ᱵᱷᱮᱜᱟᱨ ᱛᱮ ᱯᱚᱱᱚᱛ ᱦᱚᱸ ᱛᱟᱦᱮᱸ ᱠᱟᱱᱟ᱾ ᱟᱵᱚ ᱢᱟᱱᱮ ᱯᱷᱩᱨᱜᱟᱹᱞᱚᱜ ᱢᱟᱲᱟᱝ ᱨᱮᱫᱚ ᱢᱤᱫᱴᱤᱡ ᱵᱷᱮᱜᱟᱨ ᱯᱚᱱᱚᱛ ᱨᱮᱭᱟᱜ ᱥᱴᱟᱴᱟᱥ ᱮ ᱧᱟᱢᱮᱫ ᱛᱟᱦᱮᱸᱫ᱾ ᱛᱚ ᱤᱱᱟᱹ ᱦᱤᱥᱟᱹᱵ ᱛᱮ ᱩᱱ ᱡᱚᱦᱚᱜ ᱡᱟᱦᱟᱸ ᱞᱮᱠᱟ ᱟᱵᱚᱣᱟᱜ ᱢᱤᱫᱴᱤᱡ ᱛᱟᱵᱚᱱ ᱱᱚᱰᱮᱱᱟᱜ ᱰᱮᱵᱷᱞᱚᱯᱢᱮᱱᱴ ᱵᱟᱠᱷᱟᱱ ᱱᱚᱰᱮᱱᱟᱜ ᱡᱮᱛᱮ ᱥᱟᱢᱟᱡᱤᱠ ᱥᱟᱝᱥᱠᱨᱤᱛᱤᱠ ᱚᱫᱷᱤᱠᱟᱨ ᱵᱚ ᱧᱟᱢᱮᱫ ᱛᱟᱦᱮᱸᱫ, ᱤᱱᱟᱹ ᱱᱟᱹᱯᱤᱛ ᱛᱮ ᱱᱤᱛᱚᱜ ᱚᱱᱟ ᱠᱷᱚᱱ ᱟᱵᱚ ᱠᱟᱹᱴᱤᱡ ᱠᱚᱢᱡᱳᱨ ᱵᱚ ᱧᱟᱢᱮᱫ ᱠᱷᱟᱹᱛᱤᱨ ᱛᱮ ᱟᱹᱰᱤ ᱜᱚᱴᱟᱝ ᱥᱚᱝᱜᱚᱴᱷᱚᱱ ᱟᱵᱚ ᱵᱷᱚᱸᱡᱽ ᱫᱤᱥᱚᱢ ᱨᱮᱭᱟᱜ ᱦᱚᱠ ᱚᱫᱷᱤᱠᱟᱨ ᱞᱟᱹᱜᱤᱫ ᱛᱮᱠᱚ ᱞᱟᱹᱲᱦᱟᱹᱭ ᱠᱟᱱᱟ᱾ ᱛᱚ ᱛᱮᱦᱮᱧ ᱡᱮᱛᱮ ᱵᱮᱲᱮ ᱱᱚᱣᱟ ᱠᱟᱛᱷᱟ ᱚᱰᱚᱠᱮᱱᱟ, ᱤᱱᱟᱹ ᱦᱤᱥᱟᱹᱵ ᱛᱮᱜᱮ ᱟᱠᱚ ᱟᱹᱰᱤᱜᱟᱱ ᱠᱚ ᱥᱮᱴᱮᱨ ᱞᱮᱱᱟ᱾ ᱟᱹᱰᱤ ᱡᱮᱛᱮ ᱩᱱᱠᱩ ᱞᱤᱧ ᱥᱟᱨᱦᱟᱣ ᱠᱚᱣᱟ, ᱟᱹᱞᱤᱧᱟᱜ ᱢᱟᱱᱮ ᱫᱮ ᱫᱮᱞᱟ ᱛᱮ ᱟᱠᱚ ᱠᱚ ᱥᱮᱴᱮᱨ ᱞᱮᱱᱟ᱾ ᱟᱨ ᱤᱱᱟᱹ ᱯᱟᱹᱛᱭᱟᱹᱣ ᱛᱟᱹᱞᱤᱧ ᱦᱚᱸ ᱦᱤᱡᱩᱜ ᱠᱟᱱᱟ, ᱟᱜᱟᱢ ᱫᱤᱱ ᱨᱮ ᱟᱵᱚ ᱱᱚᱜᱼᱚ ᱱᱟ ᱵᱷᱚᱸᱡᱽ ᱫᱤᱥᱚᱢ ᱨᱮᱭᱟᱜ ᱦᱚᱠ ᱤᱫᱤ ᱠᱟᱛᱮ ᱟᱠᱚ ᱦᱚᱸ ᱞᱟᱹᱲᱦᱟᱹᱭ ᱨᱮᱠᱚ ᱥᱟᱢᱤᱞᱚᱜᱼᱟ ᱢᱮᱱᱛᱮ᱾ ᱟᱨ ᱜᱚᱢᱠᱮ, ᱢᱩᱪᱟᱹᱫ ᱨᱮ ᱡᱟᱦᱟᱸ ᱠᱟᱛᱷᱟ ᱵᱚᱱ ᱫᱚᱦᱚᱭᱟ, ᱛᱮᱦᱮᱧ ᱚᱠᱟ ᱚᱠᱟ ᱯᱷᱟᱭᱥᱞᱟ ᱮᱱᱟ, ᱴᱩ ᱫᱟ ᱯᱚᱭᱮᱱᱴ ᱨᱮ ᱠᱟᱛᱷᱟ ᱵᱚᱱ ᱫᱚᱦᱚᱭᱟ, ᱢᱟᱱᱮ ᱪᱮᱫ ᱪᱮᱫ ᱪᱮᱛᱟᱱ ᱨᱮᱯᱮ ᱱᱤᱨᱫᱷᱟᱨᱚᱱ ᱠᱮᱫᱼᱟ? ᱡᱮ ᱱᱚᱰᱮ ᱡᱟᱦᱟᱸ ᱠᱟᱣᱩᱱᱥᱤᱞ ᱜᱚᱴᱷᱚᱱᱚᱜᱼᱟ, ᱩᱛᱛᱚᱨ ᱳᱰᱤᱥᱟ ᱠᱟᱣᱩᱱᱥᱤᱞ, ᱱᱚᱰᱮ ᱰᱮᱵᱷᱞᱚᱯᱢᱮᱱᱴ ᱠᱟᱣᱩᱱᱥᱤᱞ ᱞᱮ ᱢᱮᱱ ᱞᱮᱠᱷᱟᱱ ᱫᱚ ᱠᱟᱹᱴᱤᱡ ᱮᱴᱟᱜ ᱫᱷᱟᱨᱟ ᱟᱹᱭᱠᱟᱹᱜ ᱠᱟᱱᱟ᱾ ᱡᱟᱦᱟᱸ ᱡᱮ ᱯᱚᱥᱪᱤᱢ ᱳᱰᱤᱥᱟ ᱵᱤᱠᱟᱥ ᱯᱚᱨᱤᱥᱚᱫᱽ ᱡᱟᱦᱟᱸ ᱞᱮᱠᱟ ᱠᱚ ᱜᱚᱴᱷᱚᱱ ᱟᱠᱟᱫ, ᱚᱱᱟ ᱫᱚ ᱱᱤᱛᱚᱜ ᱫᱚ ᱢᱤᱫᱴᱤᱡ ᱥᱟᱭᱤᱱ ᱵᱳᱨᱰ ᱠᱟᱣᱩᱱᱥᱤᱞ ᱠᱚ ᱜᱚᱴᱷᱚᱱ ᱟᱠᱟᱫ, ᱚᱱᱟ ᱨᱮᱭᱟᱜ ᱫᱚ ᱪᱮᱫ ᱦᱚᱸ ᱯᱟᱣᱟᱨ ᱚᱯᱷ ᱯᱷᱟᱝᱥᱚᱱ ᱠᱚᱫᱚ ᱵᱟᱹᱱᱩᱜ ᱟᱱᱟ᱾ ᱛᱚ ᱟᱵᱚ ᱵᱚ ᱱᱚᱰᱮ ᱵᱚ ᱠᱷᱚᱡᱽ ᱠᱟᱱᱟ ᱢᱤᱫᱴᱤᱡ ᱥᱚᱭᱚᱝ ᱥᱟᱥᱚᱱ ᱨᱮᱭᱟᱜ ᱠᱷᱚᱢᱚᱛᱟ ᱛᱟᱦᱮᱱ ᱢᱤᱫᱴᱤᱡ ᱠᱟᱣᱩᱱᱥᱤᱞ ᱛᱮᱭᱟᱨᱚᱜ ᱢᱟ᱾ ᱥᱚᱭᱚᱝ ᱥᱟᱥᱚᱱ ᱨᱮᱭᱟᱜ ᱠᱷᱚᱢᱚᱛᱟ ᱢᱟᱱᱮ ᱟᱵᱚ ᱵᱚᱰᱚ ᱴᱮᱨᱤᱴᱳᱨᱤᱭᱟᱞ ᱠᱟᱣᱩᱱᱥᱤᱞ ᱡᱟᱦᱟᱸ ᱞᱮᱠᱟ ᱵᱚ ᱧᱮᱞᱮᱜᱼᱟ, ᱦᱮᱸ, 2003 ᱢᱚᱥᱤᱦᱟ ᱨᱮ ᱡᱟᱦᱟᱸ ᱞᱮᱠᱟ ᱛᱮᱭᱟᱨ ᱟᱠᱟᱱᱟ, ᱚᱱᱠᱟ ᱜᱮ ᱱᱚᱰᱮ ᱦᱚᱸ ᱢᱤᱫᱴᱤᱡ ᱚᱱᱟ ᱥᱚᱭᱚᱝ ᱥᱟᱥᱚᱱ ᱠᱷᱚᱢᱚᱛᱟ ᱛᱟᱦᱮᱱ ᱠᱟᱣᱩᱱᱥᱤᱞ ᱛᱮᱭᱟᱨᱚᱜ ᱢᱟ, ᱚᱠᱟ ᱠᱤ ᱠᱷᱟᱹᱞᱤ ᱯᱚᱱᱚᱛ ᱥᱚᱨᱠᱟᱨ ᱫᱚ ᱟᱵᱚᱣᱟᱜ ᱵᱟᱠᱷᱨᱟ ᱠᱟᱛᱮ ᱢᱤᱫᱴᱤᱡ ᱯᱩᱭᱥᱟᱹᱭ ᱮᱢᱟ ᱵᱚᱱᱟ, ᱵᱟᱡᱮᱴ ᱨᱮ ᱯᱨᱚᱵᱷᱤᱡᱚᱱ ᱮ ᱮᱢᱟ ᱵᱚᱱᱟ᱾ ᱤᱠᱷᱟᱹᱱ ᱱᱚᱰᱮᱱ ᱠᱚ ᱡᱟᱦᱟᱸ ᱚᱱᱟ ᱠᱟᱣᱩᱱᱥᱤᱞ ᱛᱮ ᱡᱟᱦᱟᱸ ᱞᱮᱡᱤᱥᱞᱮᱴᱤᱵᱷ ᱢᱮᱢᱵᱟᱨ ᱠᱚ ᱥᱮᱱᱚᱜᱼᱟ, ᱩᱱᱠᱩ ᱜᱮ ᱟᱠᱚ ᱢᱤᱫᱴᱤᱡ ᱱᱚᱰᱮᱱᱟᱜ ᱵᱟᱡᱮᱴ ᱠᱚ ᱴᱷᱟᱹᱣᱠᱟᱹᱭᱟ, ᱱᱚᱰᱮᱱᱟᱜ ᱮᱠᱴᱤᱵᱷᱤᱴᱤ ᱪᱮᱫ ᱠᱚ ᱪᱤᱠᱟᱹᱭᱟ, ᱪᱮᱫ ᱫᱚ ᱵᱟᱝᱜᱮ, ᱟᱵᱚ ᱚᱠᱟ ᱚᱠᱟ ᱦᱤᱥᱟᱹᱵ ᱛᱮᱵᱚ ᱦᱚᱲ ᱠᱚᱵᱚ ᱯᱟᱲᱦᱟᱣ ᱠᱚᱣᱟ, ᱮᱢᱟᱱ ᱠᱚᱣᱟ, ᱱᱚᱣᱟ ᱪᱮᱛᱟᱱ ᱨᱮ ᱟᱠᱚ ᱢᱤᱫᱴᱤᱡ ᱟᱠᱚ ᱱᱤᱡᱮ ᱵᱟᱡᱮᱴ ᱛᱮᱭᱟᱨ ᱠᱟᱛᱮ ᱟᱠᱚ ᱢᱤᱫᱴᱤᱡ ᱠᱚ ᱱᱚᱣᱟ ᱤᱫᱤ ᱠᱟᱛᱮ ᱠᱚ ᱴᱷᱟᱹᱣᱠᱟᱹᱭᱟ᱾ ᱜᱚᱢᱠᱮ, ᱛᱮᱦᱮᱧ ᱟᱹᱫᱤᱵᱟᱹᱥᱤ ᱠᱚ ᱡᱩᱫᱤ ᱛᱮᱦᱮᱧ ᱩᱛᱛᱚᱨ ᱳᱰᱤᱥᱟ ᱥᱚᱛᱚᱱᱛᱨᱚ ᱯᱚᱨᱤᱥᱚᱫᱽ ᱵᱮᱱᱟᱣ ᱞᱮᱠᱷᱟᱱ ᱟᱹᱫᱤᱵᱟᱹᱥᱤ ᱠᱚᱣᱟᱜ ᱞᱟᱵᱷ ᱪᱮᱫ ᱠᱚ ᱦᱩᱭ ᱫᱟᱲᱮᱭᱟᱜᱼᱟ? ᱠᱷᱟᱴᱚ ᱫᱷᱟᱨᱟ ᱠᱟᱛᱷᱟ ᱵᱤᱱ ᱫᱚᱦᱚᱭᱟ, ᱪᱮᱫ ᱠᱚ ᱦᱩᱭ ᱫᱟᱲᱮᱭᱟᱜᱼᱟ? ᱟᱹᱰᱤ ᱜᱚᱴᱟᱝ ᱞᱟᱵᱷ ᱦᱩᱭ ᱫᱟᱲᱮᱭᱟᱜᱼᱟ᱾ ᱢᱤᱫᱴᱤᱡ ᱫᱚ ᱥᱮᱪᱮᱫ ᱨᱮᱭᱟᱜ ᱞᱟᱵᱷ ᱤᱧ ᱢᱮᱱᱟ᱾ ᱟᱵᱚ ᱱᱤᱛᱚᱜ ᱟᱵᱚᱣᱟᱜ ᱡᱟᱦᱟᱸ ᱡᱮ ᱟᱹᱫᱤᱵᱟᱹᱥᱤ ᱵᱷᱟᱥᱟ ᱢᱮᱱᱟᱜᱼᱟ, ᱥᱟᱱᱛᱟᱲᱤ ᱵᱷᱟᱥᱟ ᱢᱮᱱᱟᱜᱼᱟ, ᱦᱚ ᱵᱷᱟᱥᱟ ᱢᱮᱱᱟᱜᱼᱟ, ᱢᱩᱸᱰᱟᱹ ᱵᱷᱟᱥᱟ ᱢᱮᱱᱟᱜᱼᱟ, ᱚᱱᱟᱨᱮ ᱢᱤᱫᱴᱤᱡ ᱥᱮᱪᱮᱫᱚᱜ ᱞᱟᱹᱜᱤᱫ ᱵᱚ ᱵᱷᱟᱹᱵᱤᱭᱮᱫᱼᱟ᱾ ᱡᱟᱹᱥᱛᱤ ᱠᱟᱭᱛᱮ ᱟᱵᱚ ᱥᱚᱝᱵᱤᱫᱷᱟᱱ ᱨᱮ ᱚᱥᱴᱚᱢ ᱥᱩᱪᱤ ᱨᱮ ᱴᱷᱟᱶ ᱧᱟᱢ ᱟᱠᱟᱫ ᱥᱟᱱᱛᱟᱲᱤ ᱵᱷᱟᱥᱟ ᱛᱮ ᱡᱟᱦᱟᱸ ᱵᱮᱝᱜᱚᱞ ᱨᱮ ᱟᱠᱚ ᱢᱟᱱᱮ KG 2 ᱠᱟᱱᱟᱭ, ᱩᱱᱤᱜᱮ ᱴᱷᱟᱹᱣᱠᱟᱹᱭᱟᱭ ᱚᱠᱟ ᱞᱮᱠᱟ ᱯᱟᱲᱦᱟᱣ ᱦᱩᱭᱩᱜᱼᱟ, ᱚᱠᱟ ᱵᱷᱟᱥᱟ ᱛᱮ ᱯᱟᱲᱦᱟᱣ ᱦᱩᱭᱩᱜᱼᱟ, ᱮᱢᱟᱱ ᱛᱮᱢᱟᱱ᱾ ᱤᱱᱟᱹ ᱦᱤᱥᱟᱹᱵ ᱛᱮᱞᱤᱧ ᱵᱷᱟᱹᱵᱤᱭᱮᱫᱼᱟ ᱚᱱᱟ ᱵᱷᱟᱥᱟ ᱥᱚᱝᱥᱠᱨᱤᱛᱤ ᱨᱮᱭᱟᱜ ᱟᱵᱚ ᱢᱤᱫᱴᱤᱡ ᱚᱫᱷᱤᱠᱟᱨ ᱱᱚᱰᱮ ᱵᱚ ᱧᱟᱢ ᱫᱟᱲᱮᱭᱟᱜᱼᱟ᱾ ᱜᱚᱢᱠᱮ, ᱠᱷᱟᱴᱚ ᱠᱟᱛᱷᱟ ᱞᱤᱧ ᱠᱩᱞᱤ ᱵᱤᱱᱟ, ᱡᱟᱦᱟᱸ ᱞᱮᱠᱟ ᱥᱟᱱᱛᱟᱲᱤ ᱯᱟᱹᱨᱥᱤ ᱱᱤᱛ ᱫᱷᱟᱹᱨᱤᱡ ᱛᱮᱦᱚᱸ ᱱᱚᱰᱮ ᱵᱟᱝ ᱜᱮ ᱦᱩᱭ ᱫᱟᱲᱮ ᱟᱠᱟᱫᱼᱟ, ᱪᱮᱫᱟᱜ ᱵᱟᱝ ᱜᱮ ᱦᱩᱭ ᱫᱟᱲᱮ ᱟᱠᱟᱫᱼᱟ? ᱪᱮᱫ ᱞᱮᱠᱟᱱᱟᱜ ᱟᱹᱵᱤᱱᱟᱜ ᱚᱱᱩᱵᱷᱚᱵ ᱢᱮᱱᱟᱜᱼᱟ? ᱧᱮᱞ ᱢᱟ, ᱢᱤᱫ ᱦᱚᱲ ᱛᱮᱫᱚ ᱵᱟᱭ ᱦᱩᱭᱩᱜᱼᱟ᱾ ᱟᱹᱞᱤᱧ ᱦᱚᱞᱟ ᱫᱤᱱ ᱨᱮ ᱛᱤᱱ ᱡᱚᱦᱚᱜ ᱵᱤᱫᱷᱟᱭᱚᱠ ᱞᱤᱧ ᱛᱟᱦᱮᱸ ᱠᱟᱱᱟ, ᱩᱱ ᱡᱚᱦᱚᱜ ᱜᱮ ᱢᱤᱫᱴᱤᱡ ᱠᱩᱢᱩᱴ ᱞᱤᱧ ᱛᱮᱭᱟᱨ ᱦᱚᱪᱚ ᱞᱮᱫ ᱛᱟᱦᱮᱸᱫ, ᱚᱠᱟᱨᱮ ᱥᱟᱱᱫᱚ ᱢᱟᱱᱰᱤᱭᱟᱜ ᱚᱫᱷᱭᱚᱠᱷᱚᱛᱟ ᱨᱮ ᱢᱤᱫᱴᱤᱡ ᱠᱩᱢᱩᱴ, ᱚᱱᱟᱨᱮ ᱥᱚᱨᱳᱡᱤᱱᱤ ᱦᱮᱢᱵᱨᱚᱢ ᱛᱟᱹᱠᱤᱱ ᱟᱨ ᱢᱤᱫᱴᱤᱡ ᱢᱮᱢᱵᱟᱨ ᱠᱤᱱ ᱛᱟᱦᱮᱸ ᱠᱟᱱᱟ, ᱩᱯᱟᱫᱷᱭᱚᱠᱷ ᱦᱤᱥᱟᱹᱵ ᱛᱮᱠᱤᱱ ᱛᱟᱦᱮᱸ ᱠᱟᱱᱟ᱾ ᱟᱨ ᱚᱱᱠᱟᱜᱮ ᱟᱨ ᱥᱚᱨᱠᱟᱨᱤ ᱚᱯᱷᱤᱥᱟᱨ ᱯᱮᱭᱟ ᱤᱭᱟᱹ ᱠᱚ ᱛᱟᱦᱮᱸ ᱠᱟᱱᱟ᱾ ᱟᱹᱞᱤᱧ ᱚᱱᱟ ᱨᱮᱜᱮ ᱠᱚᱢᱤᱴᱤ ᱨᱮᱱ ᱢᱮᱢᱵᱟᱨ ᱵᱟᱹᱞᱤᱧ ᱛᱟᱦᱮᱸ ᱠᱟᱱ ᱛᱩᱞᱩᱡ ᱟᱠᱚ ᱞᱤᱧ ᱢᱮᱛᱟᱫ ᱠᱚ ᱛᱟᱦᱮᱸᱫ, ᱪᱚᱞᱚ ᱵᱚ ᱥᱮᱱᱚᱜᱼᱟ᱾ ᱨᱟᱡᱽᱡᱚ ᱥᱚᱨᱠᱟᱨ ᱡᱟᱦᱟᱸ ᱢᱤᱫᱴᱤᱡ ᱨᱤᱯᱳᱨᱴ ᱮᱢᱚᱜ ᱠᱟᱛᱷᱟ, ᱚᱱᱟ ᱨᱤᱯᱳᱨᱴ ᱫᱚ ᱟᱹᱞᱤᱧ ᱜᱮᱞᱤᱧ ᱛᱮᱭᱟᱨ ᱠᱮᱭᱟ ᱩᱛᱠᱟᱹᱢ᱾ ᱩᱱ ᱡᱚᱦᱚᱜ ᱡᱟᱦᱟᱸ ᱡᱮ ᱟᱵᱚ ᱪᱤᱯ ᱥᱮᱠᱨᱮᱴᱟᱨᱤ ᱛᱟᱦᱮᱸ ᱠᱟᱱᱟᱭ ᱵᱤᱡᱚᱭ ᱠᱩᱢᱟᱨ ᱯᱚᱴᱱᱟᱭᱮᱠ, ᱩᱱᱤ ᱥᱟᱞᱟᱜ ᱛᱮᱜᱮ ᱟᱞᱮ ᱱᱚᱰᱮ ᱤᱢᱯᱞᱤᱢᱮᱱᱴᱮᱥᱚᱱ ᱞᱮ ᱮᱰᱩᱠᱮᱥᱚᱱ᱾ ᱤᱠᱷᱟᱹᱱ ᱪᱮᱫ ᱵᱚ ᱢᱮᱱᱟ, ᱚᱱᱟ ᱠᱚᱢᱤᱴᱤ ᱛᱮᱭᱟᱨᱮᱱᱟ, ᱩᱱᱤ ᱠᱚ ᱠᱚᱢᱤᱴᱤ ᱮᱱ ᱜᱮ ᱜᱟᱹᱲᱭᱟᱹ ᱰᱟᱹᱝᱨᱤ ᱞᱮᱠᱟ ᱡᱟᱦᱟᱸ ᱛᱤᱱᱟᱹᱜ ᱪᱟᱞᱚᱢ ᱨᱤᱧ ᱠᱩᱪᱞᱟᱹᱣ ᱵᱟᱲᱟ ᱠᱮᱫ ᱠᱚ ᱨᱮᱦᱚᱸ ᱵᱟᱠᱚ ᱥᱮᱱ ᱞᱮᱱᱟ᱾ ᱟᱨ ᱤᱱᱟᱹᱛᱮ ᱦᱤᱥᱟᱹᱵ ᱛᱮᱜᱮ ᱟᱵᱚᱣᱟᱜ ᱦᱚᱠ ᱚᱫᱷᱤᱠᱟᱨ ᱫᱚ ᱟᱵᱚᱨᱮᱱ ᱦᱚᱲ ᱠᱷᱟᱹᱛᱤᱨ ᱛᱮᱜᱮ ᱢᱤᱫ ᱫᱷᱟᱣ ᱵᱚ, ᱢᱟᱱᱮ ᱵᱚ ᱟᱫᱮᱜᱼᱟ᱾ ᱥᱟᱱᱛᱟᱲ ᱯᱟᱹᱨᱥᱤ ᱪᱮᱛᱟᱱ ᱱᱤᱛᱚᱜ ᱟᱸᱥ ᱚᱠᱟ ᱞᱮᱠᱟ ᱢᱮᱱᱟᱜᱼᱟ? ᱢᱮᱱᱟᱜᱼᱟ, ᱱᱚᱣᱟ ᱩᱛᱱᱟᱹᱣ ᱦᱩᱭᱩᱜ ᱠᱟᱱᱟ, ᱟᱯᱮ ᱠᱚ ᱞᱮᱠᱟᱱ ᱦᱚᱲ ᱠᱷᱟᱹᱛᱤᱨ ᱛᱮᱜᱮ ᱩᱛᱱᱟᱹᱣ ᱦᱩᱭᱩᱜ ᱠᱟᱱᱟ᱾ ᱡᱟᱹᱥᱛᱤ ᱢᱟ ᱞᱤᱧ ᱢᱮᱱᱟ, ᱱᱚᱝᱠᱟ ᱪᱮᱱᱮᱞ ᱠᱚ ᱮᱢᱟᱱ ᱠᱚ ᱱᱚᱣᱟ ᱨᱮᱭᱟᱜ ᱜᱟᱞᱚᱪ ᱦᱩᱭᱩᱜ ᱠᱟᱱ ᱠᱷᱟᱱ ᱫᱚ ᱚᱱᱟ ᱦᱤᱥᱟᱹᱵ ᱛᱮᱜᱮ ᱩᱛᱱᱟᱹᱣ ᱦᱩᱭᱩᱜᱼᱟ᱾ ᱤᱞᱮᱠᱴᱨᱚᱱᱤᱠ ᱢᱤᱰᱤᱭᱟ ᱱᱤᱛᱚᱜ ᱟᱵᱚ ᱡᱩᱫᱤ ᱡᱟᱦᱟᱸ ᱛᱤᱱᱟᱹᱜ ᱜᱮ, ᱢᱟᱱᱮ ᱵᱷᱟᱨᱚᱛ ᱫᱤᱥᱚᱢ ᱦᱩᱭᱩᱜ ᱵᱚ ᱢᱮᱱᱟ, ᱵᱟᱝ ᱱᱚᱣᱟ ᱫᱷᱟᱹᱨᱛᱤ ᱨᱮᱭᱟᱜ ᱡᱟᱦᱟᱸ ᱜᱮ ᱟᱵᱚ ᱡᱩᱫᱤ ᱯᱟᱹᱨᱥᱤ ᱩᱛᱱᱟᱹᱣ ᱟᱠᱟᱱᱟ, ᱚᱱᱟ ᱨᱮᱭᱟᱜ ᱩᱛᱱᱟᱹᱣ ᱨᱮᱭᱟᱜ ᱢᱩᱲᱟᱹᱫ ᱡᱤᱱᱤᱥ ᱫᱚ ᱦᱩᱭᱩᱜ ᱠᱟᱱᱟ ᱱᱚᱝᱠᱟ ᱜᱮ ᱢᱤᱰᱤᱭᱟ᱾